ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱜᱼᱟ ᱴᱮᱠᱱᱤᱠᱟᱞ ᱵᱷᱤᱰᱤᱭᱳ᱾ ᱱᱚᱣᱟ ᱵᱷᱤᱰᱤᱭᱳ ᱨᱮ ᱤᱧ ᱟᱵᱚᱧ ᱞᱟᱹᱭ ᱵᱚᱱᱟ, ᱟᱵᱚ ᱪᱮᱫ ᱞᱮᱠᱟ ᱨᱮ ᱵᱮᱠᱜᱨᱟᱣᱩᱱᱰ ᱵᱚ ᱨᱤᱢᱩᱵᱷᱟ, ᱯᱷᱳᱴᱳ ᱨᱮᱱᱟᱜ ᱵᱮᱠᱜᱨᱟᱣᱩᱱᱰ ᱟᱵᱚ ᱪᱮᱫ ᱞᱮᱠᱟ ᱨᱮᱵᱚ ᱨᱤᱢᱩᱵᱷᱟ, ᱱᱚᱣᱟ ᱤᱫᱤ ᱠᱟᱛᱮ᱾ ᱛᱚ ᱯᱷᱨᱮᱱᱰ, ᱟᱯᱮ ᱯᱮ ᱢᱮᱱᱟ ᱯᱷᱳᱴᱳ ᱨᱮᱱᱟᱜ ᱵᱮᱠᱜᱨᱟᱣᱩᱱᱰ ᱨᱤᱢᱩᱵᱷ ᱢᱟ ᱟᱞᱮ ᱦᱚᱸᱞᱮ ᱵᱟᱲᱟᱭ ᱜᱮᱭᱟ᱾ ᱛᱚ ᱟᱯᱮ ᱯᱮ ᱵᱟᱲᱟᱭᱟ ᱡᱟᱦᱟᱸ, ᱚᱱᱟ ᱤᱫᱤ ᱠᱟᱛᱮ ᱦᱚᱸᱧ ᱞᱟᱹᱭᱟ, ᱟᱨ ᱚᱠᱟ ᱵᱟᱯᱮ ᱵᱟᱲᱟᱭᱟ ᱚᱱᱟ ᱤᱫᱤ ᱠᱟᱛᱮ ᱦᱚᱸᱧ ᱞᱟᱹᱭᱟ᱾ ᱟᱯᱮ ᱡᱟᱦᱟᱸ ᱯᱮ ᱵᱟᱲᱟᱭᱟ, ᱟᱯᱮ ᱮᱯᱞᱤᱠᱮᱥᱚᱱ ᱤᱱᱥᱴᱚᱞ ᱟᱯᱮ ᱯᱞᱮ ᱥᱴᱳᱨ ᱠᱷᱚᱱᱟᱜ, ᱮᱸᱰᱮ ᱠᱷᱚᱱ ᱛᱮ ᱟᱯᱮ ᱚᱸᱰᱮ ᱛᱤ ᱛᱮ ᱥᱠᱨᱤᱱ ᱴᱚᱪ ᱨᱮ ᱜᱟᱥᱟᱣ ᱜᱟᱥᱟᱣ ᱛᱮ ᱟᱯᱮ ᱵᱮᱠᱜᱨᱟᱣᱩᱱᱰ ᱯᱮ ᱨᱤᱢᱩᱵᱷᱟ᱾ ᱛᱚ ᱯᱷᱨᱮᱱᱰ, ᱱᱚᱣᱟ ᱡᱟᱦᱟᱸ ᱤᱧ ᱟᱵᱚᱧ ᱞᱟᱹᱭ ᱵᱚᱱᱟ ᱵᱮᱠᱜᱨᱟᱣᱩᱱᱰ ᱨᱤᱢᱩᱵᱷ, ᱱᱚᱣᱟ ᱫᱚ ᱦᱩᱭᱩᱜ ᱠᱟᱱᱟ ᱟᱵᱚ 1 ᱥᱮᱠᱮᱱᱰ ᱨᱮᱜᱮ ᱵᱮᱠᱜᱨᱟᱣᱩᱱᱰ ᱨᱤᱢᱩᱵᱷᱚᱜᱼᱟ᱾ One click, 1 second remove background. ᱛᱚ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱱᱚᱣᱟ ᱪᱮᱱᱮᱞ, ᱥᱟᱵᱥᱠᱨᱟᱭᱤᱵ ᱢᱟ, ᱮᱸᱰᱮ ᱠᱷᱚᱱ ᱛᱮ ᱱᱳᱴᱤᱯᱷᱤᱠᱮᱥᱚᱱ ᱚᱱ ᱠᱟᱜ ᱢᱟ᱾ ᱱᱚᱝᱠᱟ ᱜᱮ ᱟᱯᱮ ᱴᱷᱮᱱ ᱴᱮᱠᱱᱤᱠᱟᱞ ᱵᱷᱤᱰᱤᱭᱳ ᱨᱤᱞᱮᱴᱮᱰ ᱟᱹᱞᱤᱧ ᱞᱤᱧ ᱟᱯᱞᱳᱰᱮᱜᱼᱟ᱾ ᱛᱚ ᱯᱷᱨᱮᱱᱰ, ᱫᱮᱞᱟ ᱵᱚ ᱟᱵᱚ ᱢᱟᱲᱟᱝ ᱥᱮᱫ ᱥᱮᱱᱚᱜᱼᱟ᱾ ᱟᱵᱚ ᱪᱮᱫ ᱞᱮᱠᱟᱨᱮ 1 ᱥᱮᱠᱮᱱᱰ ᱨᱮ ᱟᱵᱚ ᱵᱮᱠᱜᱨᱟᱣᱩᱱᱰ, ᱡᱟᱦᱟᱸ ᱡᱚ ᱟᱹᱞᱤᱧ ᱱᱤᱛᱚᱝ ᱧᱮᱞᱚᱜ ᱠᱟᱱᱟᱞᱤᱧ, ᱟᱹᱞᱤᱧᱟᱜ ᱱᱚᱣᱟ ᱵᱮᱠᱜᱨᱟᱣᱩᱱᱰ ᱟᱹᱞᱤᱧ ᱞᱤᱧ ᱯᱷᱳᱴᱳ ᱠᱟᱜ, ᱡᱩᱫᱤ ᱟᱹᱞᱤᱧᱟᱜ ᱱᱚᱣᱟ ᱵᱮᱠᱜᱨᱟᱣᱩᱱᱰ 1 ᱥᱮᱠᱮᱱᱰ ᱨᱮᱜᱮ ᱨᱤᱢᱩᱵᱷᱚᱜᱼᱟ᱾ ᱯᱷᱨᱮᱱᱰ, ᱱᱚᱣᱟ ᱫᱚ ᱯᱷᱮᱠ ᱫᱚ ᱵᱟᱝᱟ, ᱨᱤᱭᱮᱞ ᱜᱮ᱾ ᱟᱯᱮ ᱢᱟᱲᱟᱝ ᱥᱮᱫ ᱮᱦᱚᱵ ᱠᱷᱚᱱᱟᱜ ᱢᱩᱪᱟᱹᱫ ᱫᱷᱟᱹᱵᱤᱡ ᱟᱯᱮ ᱵᱷᱤᱰᱤᱭᱳ ᱧᱮᱞ ᱯᱮ, ᱟᱞᱚ ᱯᱮ ᱥᱠᱤᱯᱟ, ᱴᱷᱤᱠ ᱯᱮ ᱵᱩᱡᱷᱟᱹᱣ ᱫᱟᱲᱮᱭᱟᱜᱼᱟ ᱡᱮ ᱵᱟᱝᱟ ᱥᱟᱹᱨᱤ ᱥᱮ ᱠᱷᱟᱹᱞᱤ ᱢᱮᱱᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱟᱵᱚ ᱠᱨᱳᱢ ᱵᱨᱟᱣᱡᱟᱨ ᱨᱮ ᱥᱮᱱ ᱠᱟᱛᱮ ᱟᱵᱚ ᱱᱚᱰᱮ ᱴᱟᱭᱤᱯ ᱟᱵᱚ᱾ ᱛᱚ ᱱᱚᱰᱮ ᱟᱵᱚ ᱴᱟᱭᱤᱯ ᱟᱵᱚ ᱥᱴᱤᱠᱚᱨ ᱢᱩᱞ ᱴᱨᱟᱠ᱾ ᱛᱚ ᱱᱚᱰᱮ ᱟᱵᱚ ᱥᱴᱤᱠᱚᱨ ᱢᱩᱞ ᱴᱨᱟᱠ᱾ ᱛᱚ ᱧᱮᱞ ᱢᱟ, ᱥᱴᱤᱠᱚᱨ ᱢᱩᱞ ᱴᱨᱟᱠ ᱦᱮᱡ ᱮᱱᱟ᱾ ᱚᱸᱰᱮ ᱟᱵᱚ ᱠᱞᱤᱠ ᱟᱵᱚ᱾ ᱤᱱᱟᱹ ᱛᱟᱭᱚᱢ ᱥᱮᱠᱮᱱᱰ ᱚᱯᱥᱚᱱ ᱡᱟᱦᱟᱸ ᱛᱟᱦᱮᱸ ᱠᱚᱜᱼᱟ, ᱚᱱᱟ ᱟᱵᱚ ᱵᱚ ᱠᱞᱤᱠᱟ, ᱴᱨᱟᱠ ᱥᱴᱤᱠᱚᱨ ᱢᱩᱞ᱾ ᱟᱵᱚ ᱱᱚᱰᱮ ᱰᱮᱥᱠᱴᱚᱯ ᱥᱟᱭᱤᱴ ᱢᱳᱰ ᱟᱵᱚ᱾ ᱛᱚ ᱤᱱᱟᱹ ᱫᱚ ᱟᱵᱚ ᱟᱹᱰᱤ ᱱᱟᱯᱟᱭ ᱵᱚ ᱨᱤᱢᱩᱵᱷᱟ᱾ ᱛᱚ ᱟᱵᱚ ᱱᱚᱰᱮ ᱞᱚᱜᱤᱱ ᱞᱟᱹᱜᱤᱫ ᱛᱮ ᱚᱯᱥᱚᱱᱮ ᱦᱤᱡᱩᱜᱼᱟ᱾ ᱛᱚ ᱟᱹᱞᱤᱧ ᱯᱳᱭᱞᱳ ᱛᱮᱞᱤᱧ ᱞᱚᱜᱤᱱ ᱟᱠᱟᱱᱟ, ᱚᱱᱟᱛᱮ ᱱᱤᱛᱚᱝ ᱵᱟᱭ ᱦᱤᱡᱩᱜ ᱠᱟᱱᱟ᱾ ᱛᱚ ᱞᱚᱜᱤᱱᱚᱜᱼᱟ ᱯᱮ, ᱤᱱᱟᱹ ᱛᱟᱭᱚᱢ ᱟᱯᱞᱳᱰ ᱮ ᱯᱷᱳᱴᱳ ᱚᱯᱥᱚᱱ ᱫᱚ ᱦᱤᱡᱩᱜᱼᱟ᱾ ᱤᱱᱟᱹ ᱛᱟᱭᱚᱢ ᱟᱵᱚ ᱱᱚᱰᱮ ᱟᱯᱞᱳᱰ ᱮ ᱯᱷᱳᱴᱳ ᱨᱮᱵᱚ ᱠᱞᱤᱠᱟ᱾ ᱮᱸᱰᱮ ᱠᱷᱚᱱ ᱛᱮ ᱟᱵᱚ ᱚᱸᱰᱮ ᱯᱷᱳᱴᱳ ᱟᱵᱚ ᱵᱚ ᱥᱤᱞᱮᱠᱴᱟ᱾ ᱛᱚ ᱚᱠᱟ ᱯᱷᱳᱴᱳ ᱟᱵᱚ ᱵᱚ ᱨᱤᱢᱩᱵᱷᱟ ᱵᱮᱠᱜᱨᱟᱣᱩᱱᱰ᱾ ᱧᱮᱞ ᱢᱟ, ᱟᱯᱞᱳᱰ ᱯᱨᱚᱥᱮᱥᱤᱝ ᱪᱟᱹᱞᱩ ᱟᱠᱟᱱᱟ᱾ ᱛᱚ ᱯᱷᱨᱮᱱᱰ, ᱧᱮᱞ ᱢᱟ, ᱛᱚ ᱵᱮᱠᱜᱨᱟᱣᱩᱱᱰ ᱪᱮᱫ ᱞᱮᱠᱟ ᱨᱤᱢᱩᱵᱷ ᱮᱱᱟ᱾ ᱛᱚ ᱟᱵᱚ ᱚᱨᱤᱡᱤᱱᱟᱞ ᱵᱮᱠᱜᱨᱟᱣᱩᱱᱰ ᱵᱚ ᱦᱤᱡᱩᱜ ᱠᱷᱟᱱ ᱫᱚ ᱟᱵᱚ ᱱᱚᱝᱠᱟ ᱚᱨᱤᱡᱤᱱᱟᱞ ᱵᱮᱠᱜᱨᱟᱣᱩᱱᱰ ᱵᱚ ᱧᱟᱢᱟ᱾ ᱚᱸᱰᱮ ᱠᱷᱚᱱ ᱛᱮ ᱴᱨᱟᱱᱥᱯᱟᱨᱮᱱᱴ ᱠᱷᱟᱱ ᱫᱚ ᱱᱚᱜᱼᱚᱭ ᱡᱮ ᱴᱨᱟᱱᱥᱯᱟᱨᱮᱱᱴ ᱡᱟᱦᱟᱸ ᱦᱩᱭᱮᱱᱟ, ᱡᱮ ᱵᱮᱠᱜᱨᱟᱣᱩᱱᱰ ᱨᱤᱢᱩᱵᱷ ᱮᱱᱟ, ᱮᱸᱰᱮ ᱠᱷᱚᱱ ᱛᱮ ᱠᱟᱞᱟᱨ, ᱟᱵᱚ ᱱᱚᱰᱮ ᱠᱟᱞᱟᱨ ᱦᱚᱸ ᱟᱵᱚ ᱵᱮᱠᱜᱨᱟᱣᱩᱱᱰ ᱨᱮᱵᱚ ᱮᱢ ᱫᱟᱲᱮᱭᱟᱜᱼᱟ᱾ ᱡᱟᱦᱟᱸ ᱜᱮ ᱠᱟᱞᱟᱨ ᱟᱵᱚ ᱠᱩᱥᱤᱭᱟᱜᱼᱟ, ᱚᱱᱟ ᱵᱮᱠᱜᱨᱟᱣᱩᱱᱰ ᱨᱮᱵᱚ ᱮᱢ ᱫᱟᱲᱮᱭᱟᱜᱼᱟ᱾ ᱮᱸᱰᱮ ᱠᱷᱚᱱ ᱛᱮ ᱤᱢᱮᱡᱽ ᱚᱯᱥᱚᱱ ᱦᱤᱡᱩᱜ ᱠᱟᱱᱟ᱾ ᱤᱧᱟᱹᱜ ᱤᱢᱮᱡᱽ ᱟᱵᱚ ᱡᱟᱦᱟᱸ ᱵᱚ ᱵᱮᱱᱟᱣᱟ ᱵᱮᱠᱜᱨᱟᱣᱩᱱᱰ, ᱡᱮ ᱞᱟᱛᱟᱨ ᱨᱮ ᱟᱵᱚᱣᱟᱜ ᱯᱷᱳᱴᱳ ᱞᱟᱛᱟᱨ ᱨᱮ ᱟᱵᱚ ᱵᱮᱠᱜᱨᱟᱣᱩᱱᱰ ᱱᱚᱝᱠᱟ ᱟᱵᱚ ᱱᱚᱣᱟ ᱤᱢᱮᱡᱽ ᱵᱚ ᱮᱰ ᱫᱟᱲᱮᱭᱟᱜᱼᱟ᱾ ᱛᱚ ᱴᱨᱟᱱᱥᱯᱟᱨᱮᱱᱴ ᱨᱮᱜᱮ ᱛᱟᱦᱮᱱᱟ᱾ ᱮᱸᱰᱮ ᱠᱷᱚᱱ ᱛᱮ ᱟᱵᱚ ᱱᱚᱣᱟ ᱰᱟᱣᱩᱱᱞᱳᱰ ᱚᱯᱥᱚᱱ ᱢᱮᱱᱟᱜᱼᱟ, ᱚᱸᱰᱮ ᱵᱚ ᱠᱞᱤᱠᱟ᱾ ᱮᱸᱰᱮ ᱠᱷᱚᱱ ᱛᱮ ᱟᱵᱚ ᱵᱚ ᱰᱟᱣᱩᱱᱞᱳᱰᱟ᱾ ᱤᱱᱟᱹ ᱛᱟᱭᱚᱢ ᱧᱮᱞ ᱢᱟ ᱯᱷᱨᱮᱱᱰ, ᱰᱟᱣᱩᱱᱞᱳᱰ ᱯᱷᱩᱞ ᱤᱢᱮᱡᱽ ᱚᱞ ᱟᱠᱟᱱᱟ, ᱚᱸᱰᱮ ᱵᱚ ᱠᱞᱤᱠᱟ᱾ ᱛᱚ ᱧᱮᱞ ᱢᱮ, ᱰᱟᱣᱩᱱᱞᱳᱰ ᱯᱷᱟᱭᱤᱞ ᱞᱟᱛᱟᱨ ᱨᱮ ᱚᱞ ᱮᱱᱟ᱾ ᱛᱚ ᱟᱵᱚᱣᱟᱜ ᱤᱢᱮᱡᱽ ᱰᱟᱣᱩᱱᱞᱳᱰᱚᱜ ᱠᱟᱱᱟ ᱯᱷᱟᱭᱤᱞ ᱛᱮ᱾ ᱛᱚ ᱯᱷᱨᱮᱱᱰ, ᱤᱱᱟᱹ ᱛᱟᱭᱚᱢ ᱟᱵᱚ ᱤᱢᱮᱡᱽ ᱵᱚ ᱧᱮᱞᱟ᱾ ᱛᱚ ᱧᱮᱞ ᱢᱟ, ᱟᱵᱚ ᱡᱟᱦᱟᱸ ᱛᱤᱱᱟᱹᱜ ᱵᱚ ᱡᱩᱢ ᱨᱮᱦᱚᱸ ᱚᱱᱠᱟ ᱜᱮ ᱛᱟᱦᱮᱸ ᱠᱚᱜᱼᱟ, ᱠᱮᱪᱟᱜ ᱠᱮᱪᱟᱜ ᱵᱟᱭ ᱧᱮᱞᱚᱜᱼᱟ᱾ ᱛᱚ ᱯᱷᱨᱮᱱᱰ, ᱧᱮᱞ ᱠᱮᱜᱼᱟ ᱵᱚ ᱟᱵᱚ ᱵᱮᱠᱜᱨᱟᱣᱩᱱᱰ ᱪᱮᱫ ᱞᱮᱠᱟ ᱟᱵᱚ ᱨᱤᱢᱩᱵᱷ ᱮᱜᱼᱟ ᱵᱚ ᱢᱤᱫᱴᱤᱡ ᱠᱞᱤᱠ ᱨᱮᱜᱮ, ᱛᱚ 1 ᱥᱮᱠᱮᱱᱰ ᱨᱮᱜᱮ᱾ ᱯᱷᱨᱮᱱᱰ, ᱱᱚᱝᱠᱟ ᱠᱟᱛᱮ ᱟᱵᱚ ᱵᱮᱠᱜᱨᱟᱣᱩᱱᱰ ᱵᱚ ᱨᱤᱢᱩᱵᱷ ᱮᱜᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱨᱤᱭᱮᱞ ᱪᱮ ᱯᱷᱮᱠ ᱢᱮᱱᱛᱮ ᱟᱯᱮ ᱠᱚᱢᱮᱱᱴ ᱵᱚᱠᱥ ᱨᱮ ᱯᱮ ᱠᱚᱢᱮᱱᱴ ᱫᱟᱲᱮᱭᱟᱜᱼᱟ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱯᱮ᱾ ᱛᱚ ᱯᱷᱨᱮᱱᱰ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮᱭᱟᱜ ᱢᱚᱛᱟᱢᱚᱛ ᱟᱯᱮ ᱠᱚᱢᱮᱱᱴ ᱵᱚᱠᱥ ᱨᱮ ᱠᱚᱢᱮᱱᱴ ᱢᱟ, ᱟᱨ ᱵᱷᱤᱰᱤᱭᱳ ᱞᱟᱭᱤᱠ ᱢᱟ ᱟᱨ ᱥᱮᱭᱟᱨ ᱢᱟ ᱵᱷᱤᱰᱤᱭᱳ᱾ ᱢᱟ ᱛᱚᱵᱮ ᱯᱷᱨᱮᱱᱰ, ᱡᱚᱦᱟᱨ ᱜᱮ᱾